ᱟᱹᱰᱤ ᱰᱷᱮᱨ ᱧᱩᱨ ᱦᱚᱪᱚ ᱠᱮᱫ ᱫᱚ᱾ ᱧᱩᱨ ᱮᱱᱟ? ᱦᱚᱸ, ᱴᱷᱤᱠ ᱜᱮᱭᱟ, ᱴᱷᱤᱠ ᱜᱮᱭᱟ᱾ ᱠᱟᱱ ᱛᱟᱵᱚᱱᱟ ᱱᱚᱜᱼᱚ ᱱᱚᱝᱠᱟ ᱠᱚᱲᱟ ᱠᱚ ᱯᱩᱨᱟᱹ ᱛᱮᱦᱮᱧ ᱫᱚ ᱯᱩᱨᱟᱹ ᱱᱟᱣᱟ ᱰᱨᱮᱥ ᱟᱨ ᱠᱟᱪᱟ ᱵᱚ ᱮᱢ ᱟᱠᱟᱫ ᱠᱚᱣᱟ᱾ ᱟᱨ ᱛᱤᱱᱟᱹᱝ ᱪᱚᱨᱚᱠ ᱠᱚ ᱧᱮᱞᱚᱜ ᱠᱟᱱᱟ, ᱧᱮᱞ ᱠᱚ ᱛᱟᱵᱚᱱ ᱯᱮ, ᱯᱩᱨᱟᱹ ᱯᱚᱨᱮ ᱯᱚᱨᱮ ᱠᱚ ᱦᱚᱨᱚᱜ ᱟᱠᱟᱫ ᱠᱟᱪᱟ ᱠᱚ ᱰᱨᱮᱥ ᱠᱚ᱾ ᱠᱚ ᱫᱩᱲᱩᱵ ᱪᱟᱵᱟᱭᱮᱱᱟ ᱟᱨ ᱠᱚ ᱡᱚᱢ ᱠᱚ ᱪᱷᱩᱴᱟᱹᱣ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟ ᱯᱮ ᱯᱩᱨᱟᱹ᱾ ᱡᱚᱛᱚ ᱠᱚᱜᱮ ᱡᱚᱦᱟᱨ, ᱥᱟᱶᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ ᱟᱨ ᱢᱤᱫᱴᱟᱝ ᱱᱟᱣᱟ ᱵᱷᱞᱚᱜ ᱨᱮ᱾ ᱟᱨ ᱛᱮᱦᱮᱧ ᱫᱚ ᱱᱟᱦᱟᱜ ᱦᱩᱭᱩᱜ ᱠᱟᱱ ᱛᱟᱵᱚᱱᱟ 1/1/2026, ᱢᱮᱱᱫᱚ ᱱᱟᱣᱟ ᱥᱮᱨᱢᱟ ᱦᱟᱸᱜ ᱛᱮᱦᱮᱧ ᱠᱷᱚᱱ ᱫᱚ ᱵᱚᱞᱚᱭᱮᱱᱟ, ᱤᱝᱨᱮᱡᱤ ᱱᱟᱣᱟ ᱥᱮᱨᱢᱟ ᱛᱮᱦᱮᱧ ᱠᱷᱚᱱ ᱱᱟᱜ ᱵᱚᱞᱚᱭᱮᱱ ᱛᱟᱵᱚᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱤᱧ ᱟᱥᱟᱭᱮᱫ ᱟᱹᱧ ᱱᱟᱭ ᱨᱮ ᱱᱟᱯᱟᱭ ᱨᱮᱜᱮ ᱵᱟᱲᱮ ᱡᱚᱛᱚ ᱦᱚᱲ ᱛᱟᱦᱮᱱ ᱛᱟᱵᱚᱱ ᱯᱮ, ᱟᱨ ᱤᱧ ᱦᱚᱸ ᱟᱹᱰᱤ ᱱᱟᱭ ᱱᱟᱯᱟᱭ ᱨᱮᱜᱮ ᱢᱤᱱᱟᱹᱧ ᱛᱟᱵᱚᱱᱟ᱾ ᱟᱨ ᱱᱚᱣᱟ ᱱᱟᱣᱟ ᱥᱮᱨᱢᱟ ᱨᱮᱜᱮ ᱱᱟᱦᱟᱜ ᱛᱮᱦᱮᱧ ᱟᱞᱮ ᱟᱹᱛᱩ ᱨᱮ ᱛᱟᱞᱟᱢᱟᱞᱟ ᱡᱚᱜ ᱥᱮᱫ ᱨᱮ ᱱᱟᱦᱟᱜ ᱢᱤᱫᱴᱷᱮᱱ ᱯᱷᱤᱥᱴᱤ ᱦᱩᱭᱩᱜ ᱠᱟᱱᱟ᱾ ᱛᱚ ᱥᱟᱱᱟᱢ ᱟᱹᱛᱩ ᱦᱚᱲ ᱠᱚ ᱱᱟᱦᱟᱜ ᱛᱮᱦᱮᱧ ᱢᱤᱫᱴᱷᱮᱱ ᱫᱩᱲᱩᱵ ᱠᱟᱛᱮ ᱱᱟᱦᱟᱜ ᱞᱮ ᱡᱚᱢᱟ᱾ ᱛᱚ ᱡᱚᱛᱚ ᱦᱚᱲ ᱠᱚ ᱥᱮᱱ ᱪᱟᱵᱟ ᱜᱚᱫ ᱟᱠᱟᱱᱟ ᱠᱚ, ᱟᱨ ᱱᱤᱛᱚᱜᱟᱜ ᱴᱟᱭᱤᱢ ᱦᱩᱭᱱᱟ 10ᱴᱟ᱾ ᱟᱨ ᱤᱧ ᱱᱟᱦᱟᱜ ᱱᱤᱛᱚᱜ ᱵᱷᱞᱚᱜ ᱤᱧ ᱥᱴᱟᱨᱴ ᱮᱫ ᱛᱟᱵᱚᱱᱟ, ᱟᱨ ᱤᱧ ᱦᱚᱸᱧ ᱪᱟᱞᱟᱣ ᱞᱮᱱᱟ ᱢᱟᱨᱠᱮᱴᱤᱝ ᱥᱮᱫ, ᱚᱱᱟᱛᱮ ᱤᱧ ᱱᱤᱛ ᱫᱷᱟᱹᱨᱤᱡ ᱚᱸᱰᱮ ᱵᱟᱹᱧ ᱪᱟᱞᱟᱣ ᱟᱠᱟᱱᱟ᱾ ᱱᱤᱛᱚᱜ ᱱᱟᱦᱟᱜ ᱚᱸᱰᱮᱧ ᱪᱟᱞᱟᱜ ᱠᱟᱱ ᱛᱟᱵᱚᱱᱟ᱾ ᱛᱮᱦᱮᱧ ᱫᱚ ᱟᱞᱮ ᱟᱹᱛᱩ ᱨᱮᱭᱟᱜ ᱱᱟᱦᱟᱜ ᱢᱤᱫᱴᱟᱝ ᱯᱷᱤᱥᱴᱤ ᱯᱨᱳᱜᱨᱟᱢ ᱫᱚᱦᱚ ᱟᱠᱟᱱᱟ, ᱚᱱᱟ ᱵᱷᱤᱰᱤᱭᱳ ᱟᱹᱜᱩ ᱠᱟᱛᱮ ᱜᱮ ᱱᱟᱦᱟᱜ ᱤᱧ ᱦᱤᱡᱩᱜ ᱠᱟᱱᱟ᱾ ᱱᱚᱣᱟ ᱤᱝᱨᱮᱡᱤ ᱱᱚᱵᱚᱵᱚᱨᱥᱚ, ᱤᱝᱨᱮᱡᱤ ᱱᱟᱣᱟ ᱥᱮᱨᱢᱟ ᱵᱟᱠᱷᱨᱟ ᱛᱮ ᱱᱟᱦᱟᱜ ᱛᱮᱦᱮᱧ ᱢᱤᱫᱴᱟᱝ ᱯᱷᱤᱥᱴᱤ ᱯᱨᱳᱜᱨᱟᱢ ᱫᱚᱦᱚ ᱟᱠᱟᱱᱟ᱾ ᱛᱚ ᱛᱮᱦᱮᱧ ᱫᱚ ᱱᱟᱦᱟᱜ ᱚᱱᱟ ᱵᱷᱤᱰᱤᱭᱳ ᱟᱹᱜᱩ ᱠᱟᱛᱮ ᱤᱧ ᱦᱤᱡᱩᱜ ᱠᱟᱱ ᱛᱟᱵᱚᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱫᱚ ᱱᱟᱦᱟᱜ ᱟᱞᱮ ᱟᱹᱛᱩ ᱦᱚᱲ ᱠᱚ ᱥᱟᱶ ᱱᱟᱦᱟᱜ ᱤᱧ ᱧᱮᱯᱮᱞ ᱨᱚᱯᱚᱲ ᱦᱚᱪᱚ ᱯᱮ ᱛᱟᱵᱚᱱᱟ, ᱡᱚᱛᱚ ᱦᱚᱲᱤᱧ ᱫᱮᱠᱷᱟᱣ ᱟᱯᱮ ᱛᱟᱵᱚᱱᱟ ᱪᱮᱫ ᱠᱚ ᱦᱩᱭᱩᱜ ᱠᱟᱱᱟ, ᱪᱮᱫ ᱠᱚ ᱵᱟᱝᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱥᱮᱴᱮᱨ ᱦᱩᱭᱮᱱ ᱛᱟᱵᱚᱱᱟ ᱡᱟᱦᱟᱸ ᱡᱟᱭᱜᱟ ᱨᱮ ᱱᱟᱦᱟᱜ ᱛᱮᱦᱮᱧ ᱯᱨᱳᱜᱨᱟᱢ ᱫᱚᱦᱚ ᱟᱠᱟᱱᱟ, ᱚᱱᱟ ᱫᱚ ᱱᱟᱦᱟᱜ ᱦᱩᱭᱩᱜ ᱠᱟᱱ ᱛᱟᱵᱚᱱᱟ ᱱᱚᱰᱮ᱾ ᱟᱨ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱤᱱᱟᱹᱝ ᱦᱚᱲ ᱱᱤᱛᱚᱜ ᱠᱚ ᱦᱮᱡ ᱟᱠᱟᱱᱟ ᱠᱚ᱾ ᱟᱨ ᱠᱟᱹᱢᱤ ᱠᱚᱦᱚᱸ ᱱᱚᱜᱼᱚ ᱱᱚᱝᱠᱟ ᱠᱚ ᱪᱷᱩᱴᱟᱹᱣ ᱵᱟᱲᱟ ᱟᱠᱟᱱᱟ ᱠᱚ, ᱚᱱᱛᱮ ᱨᱮ ᱡᱤᱞ ᱜᱮᱫ ᱠᱚ ᱠᱤ ᱥᱤᱢ ᱨᱚ ᱠᱚᱠᱚ ᱪᱷᱩᱴᱟᱹᱣ ᱵᱟᱲᱟ ᱟᱠᱟᱱᱟ᱾ ᱟᱨ ᱠᱟᱹᱴᱤᱡ ᱠᱟᱹᱴᱤᱡ ᱤᱧ ᱫᱮᱠᱷᱟᱣ ᱦᱚᱪᱚ ᱟᱯᱮ ᱠᱟᱱ ᱛᱟᱵᱚᱱᱟ᱾ ᱟᱨ ᱠᱚᱲᱟ ᱠᱚ ᱚᱲᱟᱜ ᱠᱚ ᱥᱮᱫ ᱨᱮᱜᱮ ᱢᱮᱱᱟᱜ ᱠᱚ, ᱦᱮᱡ ᱵᱟᱲᱟᱜ ᱠᱟᱱ ᱜᱮᱭᱟ ᱠᱚ᱾ ᱱᱚᱜᱼᱚ ᱱᱚᱣᱟ ᱠᱚᱨᱮ ᱯᱚᱨᱤᱵᱟ ᱯᱚᱛᱨᱚ ᱠᱚᱠᱚ ᱫᱚᱦᱚ ᱟᱠᱟᱫᱼᱟ, ᱱᱚᱜᱼᱚ ᱱᱚᱣᱟ ᱠᱚᱨᱮ ᱢᱚᱥᱞᱟ ᱠᱚ ᱯᱮᱥᱴ ᱠᱟᱛᱮ ᱠᱚ ᱫᱚᱦᱚ ᱟᱠᱟᱫᱼᱟ, ᱯᱮᱸᱭᱟᱡᱽ ᱠᱚ ᱜᱮᱫ ᱠᱟᱛᱮ ᱠᱚ ᱫᱚᱦᱚ ᱟᱠᱟᱫᱼᱟ᱾ ᱟᱨ ᱱᱚᱰᱮ ᱫᱚ ᱱᱚᱜᱼᱚᱭ ᱥᱩᱱᱩᱢ ᱫᱩᱞ ᱱᱟᱦᱟᱜ ᱪᱟᱹᱞᱩ ᱜᱚᱫ ᱟᱠᱟᱱᱟ ᱵᱟᱝ? ᱟᱨ ᱥᱩᱱᱩᱢ ᱫᱩᱞ ᱜᱚᱫ ᱮᱱᱟ, ᱜᱩᱡᱽᱨᱟᱴ ᱛᱮᱞᱤᱧ ᱠᱷᱟᱸᱡᱚ ᱟᱠᱟᱫ ᱛᱮ ᱪᱤᱱᱤ ᱠᱟᱹᱴᱤᱡ ᱞᱤᱧ ᱠᱷᱟᱸᱡᱚ ᱧᱚᱜ ᱟᱠᱟᱫᱟ᱾ ᱟᱪᱪᱷᱟ᱾ ᱛᱟᱨᱯᱚᱨᱮ ᱱᱟᱦᱟᱜ ᱱᱚᱜᱼᱚᱭ ᱞᱚᱞᱚ ᱯᱩᱨᱟᱹᱣ ᱤᱫᱤ ᱜᱚᱫᱚᱜ ᱠᱟᱱᱟ᱾ ᱟᱨ ᱱᱚᱱᱛᱮ ᱨᱮ ᱠᱚᱲᱟ ᱠᱚ ᱯᱩᱨᱟᱹ ᱡᱳᱨᱥᱳᱨ ᱥᱤᱢ ᱨᱚ ᱨᱮ ᱠᱚ ᱪᱷᱩᱴᱟᱹᱣ ᱠᱟᱱᱟ ᱠᱚ᱾ ᱱᱚᱱᱛᱮ ᱨᱮ ᱢᱟᱨᱟᱝᱵᱟ ᱦᱚᱸ ᱢᱮᱱᱟᱭᱟ᱾ ᱱᱚᱱᱛᱮ ᱨᱮ ᱤᱧ ᱵᱟᱵᱟ ᱫᱚ ᱥᱟᱦᱟᱱᱮ ᱯᱟᱲᱟᱜᱮᱫ ᱛᱟᱵᱚᱱᱟ᱾ ᱟᱨ ᱱᱚᱱᱛᱮ ᱨᱮ ᱛᱮᱧᱟᱝ ᱟᱨ ᱫᱟᱫᱟ ᱦᱚᱲ ᱫᱚ ᱥᱤᱢ ᱠᱤᱱ ᱜᱮᱫᱮᱫ ᱠᱚᱣᱟ, ᱟᱨ ᱱᱚᱰᱮ ᱯᱷᱟᱱᱴᱩᱥ ᱫᱚ ᱟᱹᱨᱩᱵ ᱠᱟᱛᱮ ᱮᱢᱟ ᱠᱤᱱ ᱠᱟᱱ ᱛᱟᱵᱚᱱᱟ᱾ ᱦᱳᱭ, ᱦᱳᱭ᱾ ᱛᱚ ᱱᱚᱜᱼᱚ ᱱᱚᱝᱠᱟ ᱜᱮ ᱡᱚᱛᱚ ᱦᱚᱲ ᱠᱟᱹᱢᱤ ᱨᱮ ᱵᱮᱥᱛᱚ ᱢᱮᱱᱟᱜ ᱟᱠᱟᱫ ᱠᱚᱣᱟ᱾ ᱛᱚ ᱟᱨᱦᱚᱸ ᱠᱚ ᱦᱤᱡᱩᱜ ᱠᱟᱱ ᱜᱮᱭᱟ ᱛᱟᱵᱚᱱ ᱱᱟᱦᱟᱜ, ᱡᱚᱛᱚ ᱠᱚᱜᱮ ᱱᱟᱦᱟᱜ ᱟᱯᱮ ᱥᱟᱢᱟᱝ ᱛᱤᱧ ᱟᱹᱜᱩ ᱠᱚᱣᱟ᱾ ᱛᱚ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱭᱥ, ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱱᱚᱜᱼᱚ ᱱᱚᱝᱠᱟ ᱠᱚᱲᱟ ᱠᱚ ᱯᱩᱨᱟᱹ ᱠᱚ ᱪᱷᱩᱴᱟᱹᱣ ᱟᱠᱟᱱᱟ ᱠᱚ᱾ ᱟᱨ ᱱᱤᱛ ᱫᱚ ᱱᱟᱦᱟᱜ ᱢᱚᱥᱞᱟ ᱠᱚᱦᱚᱸ ᱱᱚᱰᱮ ᱠᱚᱥᱟ ᱪᱟᱹᱞᱩ ᱟᱠᱟᱱᱟ, ᱢᱚᱥᱞᱟ ᱠᱚᱥᱟ ᱠᱚᱦᱚᱸ ᱯᱩᱨᱟᱹ ᱦᱩᱭ ᱴᱷᱤᱠ ᱪᱟᱵᱟ ᱟᱠᱟᱱ ᱛᱟᱵᱚᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱟᱦᱟᱜ ᱱᱤᱛᱚᱜ ᱱᱚᱰᱮ ᱡᱤᱞ ᱠᱷᱟᱸᱡᱚᱜ ᱞᱟᱹᱜᱤᱫ ᱰᱷᱚᱵᱲᱚ ᱫᱟᱫᱟ ᱟᱨ ᱛᱮᱧᱟᱝ ᱠᱤᱱ ᱟᱹᱜᱩ ᱟᱠᱟᱫᱼᱟ᱾ ᱚᱸᱰᱮ ᱫᱚᱦᱚᱭ ᱢᱮ, ᱫᱚᱦᱚᱭ ᱢᱮ, ᱦᱮᱸ, ᱫᱚᱦᱚᱭ ᱵᱤᱱ᱾ ᱦᱳᱭ, ᱥᱟᱵ ᱠᱟᱜ ᱢᱮ᱾ ᱱᱚᱣᱟ ᱛᱮ ᱟᱢ ᱜᱮᱞᱮᱡ ᱧᱩᱨ ᱢᱮ, ᱟᱢ ᱜᱮᱞᱮᱡ ᱧᱩᱨ ᱢᱮ ᱢᱟᱱᱮ᱾ ᱦᱟᱯᱮ, ᱦᱟᱯᱮ, ᱦᱟᱯᱮ᱾ ᱡᱤᱞ ᱠᱷᱟᱸᱡᱚ ᱩᱰᱤ᱾ ᱟᱹᱰᱤ ᱰᱷᱮᱨ ᱧᱩᱨ ᱦᱚᱪᱚ ᱠᱮᱫ ᱫᱚ ᱭᱟ᱾ ᱧᱩᱨ ᱮᱱᱟ? ᱦᱚᱸ, ᱴᱷᱤᱠ ᱜᱮᱭᱟ, ᱴᱷᱤᱠ ᱜᱮᱭᱟ᱾ ᱚᱱᱟ ᱯᱟᱨᱟ ᱤᱭᱟᱹ ᱧᱚᱜ ᱮᱱ ᱛᱟᱵᱚᱱᱟ ᱠᱟᱹᱴᱤᱡ ᱱᱟᱣᱟ ᱥᱮᱨᱢᱟ ᱨᱮ᱾ ᱵᱟᱹᱲᱛᱤᱭᱮᱱᱟ᱾ ᱵᱟᱹᱲᱛᱤᱭᱮᱱᱟ᱾ ᱢᱤᱫ ᱠᱚᱨᱮ ᱩᱛᱟᱹᱨ ᱦᱩᱭᱮᱱ ᱛᱟᱭᱟ᱾ ᱢᱤᱫ ᱠᱚᱨᱮ ᱩᱛᱟᱹᱨ ᱦᱩᱭᱮᱱᱟ᱾ ᱚᱱᱟ ᱠᱚᱫᱚ ᱟᱹᱨᱩᱵ ᱟᱹᱜᱩᱭ ᱵᱤᱱ ᱫᱚᱥᱨᱟ, ᱦᱮᱸ, ᱤᱫᱤ ᱠᱟᱛᱮ᱾ ᱤᱧᱟᱹᱜ ᱵᱚᱞᱚ ᱩᱛᱟᱹᱨ ᱮᱱᱟ ᱦᱟᱱᱮ᱾ ᱦᱚᱸ, ᱴᱷᱤᱠ ᱜᱮᱭᱟ, ᱚᱱᱟ ᱫᱚ ᱵᱚᱞᱚ ᱩᱛᱟᱹᱨ᱾ ᱚᱱᱟ ᱵᱚᱞᱚ ᱦᱚᱪᱚᱱ, ᱚᱱᱟ ᱫᱚ᱾ ᱛᱚᱯᱮ ᱧᱮᱞ ᱫᱟᱲᱮᱭᱟᱜ ᱠᱟᱱ ᱛᱟᱵᱚᱱᱟ᱾ ᱪᱚᱞᱚ, ᱪᱚᱞᱚ, ᱪᱚᱞᱚ᱾ ᱯᱩᱨᱟᱹ ᱚᱱᱟ ᱡᱟᱦᱟᱸ ᱚᱱᱟ ᱰᱮᱜᱽ ᱨᱮᱵᱚ ᱪᱚᱸᱫᱟᱭᱮᱫ ᱛᱟᱦᱮᱸᱫ, ᱠᱚᱨᱚᱭ ᱨᱮ, ᱯᱩᱨᱟᱹ ᱯᱮᱨᱮᱡ ᱩᱛᱟᱹᱨ ᱮᱱᱟ᱾ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ᱾ ᱡᱟᱦᱟᱱᱟᱜ ᱤᱭᱟᱹ ᱠᱟᱱ ᱛᱮᱜᱮ ᱵᱟᱹᱱᱩᱜᱼᱟ᱾ ᱭᱟ, ᱚᱱᱟ ᱦᱚᱸ ᱵᱟᱠᱚ ᱟᱹᱜᱩ ᱞᱮᱫ ᱫᱚ, ᱤᱧ ᱢᱟ ᱵᱟᱹᱧ ᱢᱮᱱᱟ᱾ ᱚᱱᱟ ᱛᱮᱠᱷᱟᱱ ᱫᱚ ᱩᱲᱤ ᱵᱟᱹᱲᱤᱡ ᱠᱟᱱᱟ᱾ ᱟᱨ ᱱᱚᱱᱛᱮ ᱨᱮᱫᱚ ᱛᱟᱵᱚ ᱦᱟᱹᱠᱩ ᱯᱷᱨᱟᱭ ᱪᱟᱹᱞᱩ ᱟᱠᱟᱱᱟ, ᱛᱟᱣᱟᱭᱮᱫ ᱠᱚ ᱛᱟᱵᱚᱱᱟ ᱠᱚ᱾ ᱱᱚᱛᱮ ᱨᱮᱫᱚ ᱯᱩᱨᱟᱹ ᱢᱟᱨᱟᱢᱵᱟ ᱢᱮᱱᱟᱭ ᱛᱟᱵᱚᱱᱟ ᱟᱨ ᱴᱤᱲᱤᱝ ᱵᱟᱹᱵᱩ ᱢᱮᱱᱟᱭᱟ ᱱᱚᱛᱮ ᱨᱮ᱾ ᱵᱟᱝ ᱜᱟᱱᱚᱜᱼᱟ ᱱᱚᱣᱟ ᱛᱮ ᱦᱚᱸᱰᱟᱜ ᱫᱚ᱾ ᱟᱨ ᱱᱚᱱᱛᱮ ᱨᱮᱫᱚ ᱠᱚ ᱪᱷᱩᱴᱟᱹᱣ ᱟᱠᱟᱱ ᱛᱟᱵᱚᱱᱟ, ᱞᱟᱡ ᱠᱟᱴᱟ ᱠᱚᱠᱚ ᱵᱮᱱᱟᱣ ᱵᱟᱲᱟᱭᱮᱫᱼᱟ ᱠᱚ, ᱨᱮᱰᱤ ᱵᱟᱲᱟᱭᱮᱫ ᱜᱮᱭᱟ ᱠᱚ᱾ ᱤᱱᱟᱹ ᱯᱚᱨᱮ ᱱᱟᱦᱟᱜ ᱚᱱᱟ ᱦᱚᱸ ᱵᱚ ᱪᱟᱠᱷᱱᱟᱭᱟ ᱱᱟᱦᱟᱜ᱾ ᱟᱨ ᱱᱟᱛᱮ ᱨᱮ ᱦᱚᱯᱚᱱ ᱵᱟ ᱟᱹᱰᱤ ᱡᱳᱨᱥᱳᱨᱮ ᱪᱷᱩᱴᱟᱹᱣ ᱟᱠᱟᱱᱟ ᱥᱟᱦᱟᱱ ᱯᱟᱲᱟᱜ᱾ ᱟᱨ ᱵᱟᱹᱠᱤ ᱠᱚᱲᱟ ᱠᱚ ᱟᱨᱦᱚᱸ ᱠᱚ ᱪᱟᱞᱟᱣ ᱟᱠᱟᱱᱟ ᱴᱚᱞᱟ ᱥᱮᱫ, ᱪᱮᱫ ᱠᱚᱪᱚ ᱱᱟᱦᱟᱜ ᱡᱤᱱᱤᱥ ᱠᱚ ᱟᱹᱜᱩ ᱠᱚ ᱪᱟᱞᱟᱣ ᱟᱠᱟᱱᱟ᱾ ᱛᱚ ᱴᱟᱢᱟᱠ ᱟᱹᱜᱩ ᱠᱚ ᱱᱟᱦᱟᱜ ᱛᱤᱱᱟᱹᱜ ᱜᱟᱱ ᱠᱚᱲᱟ ᱟᱨᱦᱚᱸ ᱠᱚ ᱪᱟᱞᱟᱣᱮᱱᱟ, ᱴᱟᱢᱟᱠ ᱠᱚ ᱱᱟᱦᱟᱜ ᱠᱚ ᱟᱹᱜᱩᱭᱟ᱾ ᱱᱚᱰᱮ ᱦᱟᱸᱜ ᱨᱩ ᱥᱟᱰᱮ ᱵᱟᱲᱟ ᱧᱚᱜ ᱦᱩᱭᱩᱜᱼᱟ, ᱮᱱᱮᱡ ᱠᱚ ᱱᱟᱦᱟᱜ ᱦᱩᱭᱩᱜᱼᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱴᱟᱢᱟᱠ ᱛᱩᱢᱫᱟᱜ ᱱᱚᱜᱼᱚ ᱱᱚᱝᱠᱟ ᱯᱩᱨᱟᱹ ᱴᱚᱞᱤ ᱨᱮ ᱞᱟᱫᱮ ᱠᱟᱛᱮ ᱠᱚ ᱟᱹᱜᱩ ᱠᱮᱜᱼᱟ᱾ ᱟᱨ ᱟᱹᱜᱩ ᱟᱠᱟᱫ ᱛᱟᱵᱚᱱᱟ ᱠᱤᱱ ᱤᱧ ᱵᱟᱵᱟ ᱟᱨ ᱵᱚᱞᱟ ᱫᱟᱫᱟ᱾ ᱱᱚᱜᱼᱚ ᱱᱚᱝᱠᱟ ᱯᱩᱨᱟᱹ᱾ ᱟᱨ ᱱᱩᱠᱩ ᱱᱚᱱᱛᱮ ᱨᱮ ᱛᱟᱹᱢᱵᱩ ᱠᱚ ᱟᱴᱮᱫ ᱞᱟᱹᱜᱤᱫ ᱠᱚ ᱜᱚᱦᱚᱲ ᱠᱟᱜᱼᱟ ᱠᱚ᱾ ᱟᱨ ᱵᱟᱹᱠᱤ ᱠᱚᱲᱟ ᱠᱚ ᱦᱟᱱᱛᱮ ᱨᱮ ᱢᱮᱱᱟᱜ ᱠᱚᱣᱟ ᱯᱩᱨᱟᱹ ᱪᱚᱸᱫᱟ ᱵᱟᱲᱟ ᱨᱮ᱾ ᱱᱚᱛᱮ ᱨᱮ ᱛᱟᱥᱮ ᱧᱚᱜ ᱦᱟᱛᱟᱲ ᱵᱤᱱ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱡᱚᱛᱚᱣᱟᱜ ᱤᱧ ᱫᱮᱠᱷᱟᱣ ᱟᱯᱮ ᱛᱟᱵᱚᱱᱟ᱾ ᱟᱨᱦᱚᱸ ᱱᱟᱜ ᱦᱚᱲ ᱠᱚ ᱦᱤᱡᱩᱜ ᱠᱟᱱ ᱜᱮᱭᱟ ᱠᱚ, ᱟᱹᱣᱨᱤ ᱠᱚ ᱥᱮᱴᱮᱨᱚᱜᱼᱟ, ᱦᱚᱨ ᱠᱚᱨᱮ ᱢᱮᱱᱟᱜ ᱠᱚ, ᱩᱱᱠᱩ ᱠᱚᱧ ᱫᱮᱠᱷᱟᱣ ᱟᱯᱮ ᱛᱟᱵᱚᱱᱟ᱾ ᱟᱨ ᱯᱮ ᱧᱮᱞ ᱫᱟᱲᱮᱭᱟᱠᱚ ᱠᱟᱱ ᱛᱟᱵᱚᱱᱟ, ᱚᱱᱛᱮ ᱨᱮ ᱯᱩᱨᱟᱹ ᱟᱹᱰᱤ ᱡᱳᱨᱥᱳᱨ ᱠᱚᱲᱟ ᱠᱚ ᱪᱷᱩᱴᱟᱹᱣ ᱟᱠᱟᱱᱟ᱾ ᱟᱨ ᱛᱚ ᱯᱷᱟᱭᱱᱟᱞᱤ ᱵᱚᱭᱦᱟ ᱠᱚ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱡᱚᱛᱚᱣᱟᱜ ᱨᱮᱰᱤ ᱪᱟᱵᱟ ᱦᱩᱭᱱᱟ᱾ ᱱᱚᱱᱛᱮ ᱨᱮ ᱩᱛᱩ ᱠᱚᱦᱚᱸ ᱵᱚ ᱟᱬᱜᱚ ᱠᱮᱜᱼᱟ, ᱫᱟᱠᱟ ᱠᱚᱦᱚᱸ ᱯᱩᱨᱟᱹ ᱪᱷᱟᱹᱱᱤ ᱦᱩᱭ ᱜᱚᱫ ᱠᱮᱜᱼᱟ ᱠᱚ᱾ ᱟᱨ ᱡᱟᱦᱟᱸᱭ ᱯᱮᱲᱟ ᱠᱚᱠᱚ ᱦᱚᱦᱚᱣᱟᱫ ᱠᱚ ᱛᱟᱦᱮᱸᱫ, ᱩᱱᱠᱩ ᱠᱚᱦᱚᱸ ᱠᱚ ᱦᱮᱡ ᱮᱱᱟ᱾ ᱟᱨ ᱦᱮᱡ ᱠᱟᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱱᱛᱮ ᱨᱮ ᱜᱟᱢᱪᱷᱟ ᱠᱚᱠᱚ ᱮᱢᱟ ᱠᱚ ᱠᱟᱱᱟ, ᱵᱟᱝ ᱥᱮ? ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱡᱚᱛᱚ ᱦᱚᱲ ᱢᱤᱫᱴᱮᱱ ᱜᱟᱢᱪᱷᱟ ᱠᱚ ᱮᱢᱟ ᱠᱚ ᱠᱟᱱᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱭᱩ ᱤᱭᱟᱨ ᱨᱮᱫᱚ ᱡᱟᱹᱛᱠᱤ ᱠᱚᱲᱟ ᱠᱚ ᱱᱟᱦᱟᱜ ᱢᱮᱱᱟᱜ ᱠᱚ ᱛᱟᱵᱚᱱᱟ ᱟᱵᱚ ᱱᱚᱰᱮ ᱱᱚᱣᱟ ᱟᱹᱛᱩ ᱨᱮᱱ, ᱩᱱᱠᱩ ᱠᱚ ᱵᱟᱠᱷᱨᱟ ᱛᱮ ᱱᱟᱣᱟ ᱜᱟᱢᱪᱷᱟ ᱟᱨ ᱡᱚᱨᱥᱤ ᱠᱤᱨᱤᱧ ᱠᱟᱱᱟ᱾ ᱪᱮᱫᱟᱜ ᱥᱮ ᱡᱮᱛᱮ ᱵᱮᱲᱮ, ᱠᱮᱛᱮ ᱵᱮᱲᱮ ᱵᱟᱦᱨᱮ ᱠᱚ ᱥᱮᱫ ᱦᱚᱸ ᱱᱚᱣᱟ, ᱢᱟᱱᱮ ᱱᱚᱣᱟ ᱴᱚᱞᱟ ᱨᱮ ᱢᱤᱫᱴᱮᱱ ᱴᱟᱢᱟᱠ ᱠᱚᱢᱤᱴᱤ ᱢᱮᱱᱟᱜᱼᱟ᱾ ᱛᱚ ᱩᱱᱠᱩ ᱠᱚᱲᱟ ᱠᱚ ᱠᱮᱛᱮ ᱵᱮᱲᱮ ᱠᱮᱛᱮ ᱵᱮᱲᱮ ᱵᱟᱦᱨᱮ ᱠᱚᱠᱚ ᱪᱟᱞᱟᱜ ᱠᱟᱱᱟ ᱠᱚ ᱠᱚᱞᱤᱝ ᱨᱮ᱾ ᱟᱨ ᱚᱱᱟ ᱠᱷᱟᱹᱛᱤᱨ ᱛᱮ ᱱᱟᱣᱟ ᱰᱨᱮᱥ ᱠᱤᱨᱤᱧ ᱠᱟᱱᱟ ᱟᱨ ᱱᱟᱣᱟ ᱠᱟᱪᱟ ᱠᱤᱨᱤᱧ ᱠᱟᱱᱟ᱾ ᱟᱨ ᱱᱚᱣᱟ ᱛᱮᱦᱮᱧᱟᱜ ᱫᱤᱱ ᱨᱮ ᱩᱱᱠᱩ ᱠᱚᱜᱮ ᱱᱟᱦᱟᱜ ᱛᱮᱦᱮᱧ ᱚᱱᱟ ᱠᱚᱠᱚ ᱦᱚᱨᱚᱜ ᱵᱟᱲᱟᱭᱟᱠᱚ᱾ ᱟᱨ ᱦᱚᱨᱚᱜ ᱦᱩᱭ ᱞᱮᱠᱷᱟᱱ ᱱᱟᱜ ᱯᱷᱟᱭᱱᱟᱞᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱠᱚ ᱧᱮᱞᱚᱜ ᱠᱟᱱᱟ, ᱪᱮᱫ ᱞᱮᱠᱟ ᱵᱟᱝ᱾ ᱟᱨ ᱯᱷᱟᱭᱱᱟᱞ ᱞᱮᱠᱟᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱝᱠᱟ ᱠᱚᱲᱟ ᱠᱚ ᱯᱩᱨᱟᱹ ᱛᱮᱦᱮᱧ ᱫᱚ ᱯᱩᱨᱟᱹ ᱱᱟᱣᱟ ᱰᱨᱮᱥ ᱟᱨ ᱠᱟᱪᱟ ᱵᱚ ᱮᱢ ᱟᱠᱟᱫ ᱠᱚᱣᱟ᱾ ᱟᱨ ᱛᱤᱱᱟᱹᱝ ᱪᱚᱨᱚᱠ ᱠᱚ ᱧᱮᱞᱚᱜ ᱠᱟᱱᱟ, ᱧᱮᱞ ᱠᱚ ᱛᱟᱵᱚᱱ ᱯᱮ, ᱯᱩᱨᱟᱹ ᱯᱚᱨᱚᱭ ᱯᱚᱨᱚᱭ ᱠᱚ ᱦᱚᱨᱚᱜ ᱟᱠᱟᱫ ᱠᱟᱪᱟ ᱠᱚ, ᱰᱨᱮᱥ ᱠᱚ᱾ ᱟᱨ ᱱᱚᱜᱼᱚ ᱱᱚᱝᱠᱟ ᱯᱩᱨᱟᱹ ᱴᱟᱢᱟᱠ ᱛᱩᱢᱫᱟᱜ ᱟᱛᱮ ᱢᱤᱫᱴᱟᱝ ᱯᱷᱳᱴᱳ ᱞᱮ ᱩᱴᱷᱟᱹᱣ ᱡᱚᱜ ᱮᱱᱟ᱾ ᱟᱨ ᱱᱤᱛᱚᱜ ᱫᱚ ᱱᱟᱦᱟᱜ ᱠᱟᱹᱴᱤᱡ ᱠᱚ ᱨᱩ ᱥᱟᱰᱮ ᱵᱟᱲᱟ ᱡᱚᱜ ᱛᱟᱵᱚᱱᱟ, ᱟᱸᱡᱚᱢ ᱛᱟᱵᱚᱱ ᱯᱮ ᱪᱮᱫ ᱞᱮᱠᱟ ᱥᱟᱰᱮ ᱠᱟᱱᱟ, ᱪᱮᱫ ᱞᱮᱠᱟ ᱟᱸᱡᱚᱢᱚᱜ ᱠᱟᱱᱟ, ᱜᱟᱱᱮᱜᱼᱟ ᱠᱚ ᱥᱮ ᱵᱟᱝ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱩᱠᱩ ᱡᱚᱛᱚ ᱠᱚᱲᱟ ᱠᱚ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ, ᱱᱩᱭ ᱫᱚ ᱡᱩᱱᱟ ᱥᱟᱨ ᱠᱟᱱ ᱛᱟᱵᱚᱱᱟ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱱᱟᱯᱟᱭ ᱜᱮ᱾ ᱟᱪᱪᱷᱟ, ᱟᱨ ᱛᱮᱦᱮᱧ ᱱᱚᱣᱟ ᱤᱝᱨᱮᱡᱤ ᱱᱟᱣᱟ ᱵᱚᱨᱥᱚ ᱟᱵᱚ ᱟᱹᱛᱩ ᱨᱮᱵᱚ ᱢᱟᱱᱟᱣᱮᱫᱼᱟ, ᱱᱚᱣᱟ ᱵᱤᱥᱚᱭ ᱛᱮ ᱪᱮᱫ ᱠᱚᱵᱤᱱ ᱞᱟᱹᱭ ᱵᱟᱲᱟ ᱡᱚᱜᱟ? ᱡᱟᱦᱳ, ᱚᱵᱚᱥᱥᱚ ᱟᱵᱚᱣᱟᱜ ᱢᱟ ᱱᱚᱣᱟ ᱵᱟᱝ ᱠᱟᱱᱟ᱾ ᱦᱮᱞᱳ, ᱪᱮᱫ ᱢᱟᱱᱮ ᱤᱝᱨᱟᱡᱤ ᱱᱚᱵᱚᱵᱚᱨᱥᱚ ᱦᱤᱥᱟᱹᱵ ᱛᱮ ᱠᱟᱹᱴᱤᱡ ᱠᱚᱲᱟ ᱠᱚᱠᱚ ᱨᱟᱹᱥᱠᱟᱹ ᱵᱟᱲᱟ ᱧᱚᱜ ᱟᱠᱟᱱᱟ᱾ ᱟᱨ ᱢᱤᱫᱴᱤᱡ ᱡᱮ ᱱᱚᱣᱟ, ᱡᱮᱦᱮᱛᱩ ᱟᱵᱚᱱᱟᱜ ᱱᱚᱣᱟ ᱜᱟᱶᱛᱟ ᱢᱮᱱᱟᱜᱼᱟ, ᱱᱚᱣᱟ ᱜᱟᱶᱛᱟ ᱯᱟᱦᱴᱟ ᱠᱷᱚᱱ ᱱᱚᱣᱟ ᱮᱨᱮᱧᱡᱽᱢᱮᱱᱴ ᱦᱩᱭ ᱠᱟᱱᱟ ᱡᱮ ᱟᱵᱚ ᱠᱚᱲᱟ ᱠᱚ ᱟᱨ ᱟᱵᱚ ᱢᱟᱱᱮ ᱡᱷᱚᱛᱚ ᱟᱹᱛᱩ ᱴᱚᱞᱟ ᱨᱮᱱ ᱠᱚᱲᱟ ᱠᱚ ᱨᱟᱹᱥᱠᱟᱹ ᱵᱟᱲᱟ ᱞᱟᱹᱜᱤᱫ ᱛᱮᱵᱚᱱ ᱪᱷᱩᱴᱟᱹᱣ ᱧᱚᱜ ᱟᱠᱟᱱᱟ᱾ ᱟᱪᱪᱷᱟ, ᱴᱷᱤᱠ ᱜᱮᱭᱟ᱾ ᱛᱚ ᱧᱮᱞ ᱫᱟᱲᱮᱭᱟᱠᱚ ᱠᱟᱱ ᱛᱟᱵᱚᱱᱟ ᱯᱮ ᱡᱷᱚᱛᱚ ᱮᱱᱮᱡ ᱨᱩᱨᱩ ᱨᱩᱥᱤᱠᱟ ᱠᱚᱲᱟ ᱠᱚ ᱠᱟᱹᱴᱤᱡ ᱡᱷᱚᱛᱚ ᱦᱚᱲᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱱᱚᱛᱮ ᱨᱮ ᱢᱟᱨᱟᱢᱵᱟ᱾ ᱟᱪᱪᱷᱟ, ᱢᱟ ᱢᱤᱫᱴᱮᱱ ᱢᱟ ᱚᱠᱟᱭᱮᱱᱟ? ᱢᱟ ᱞᱟᱹᱭ ᱛᱟᱢ ᱟᱢᱟᱜ ᱧᱩᱛᱩᱢ᱾ ᱱᱤᱡᱩ᱾ ᱟᱢᱟᱜ ᱧᱩᱛᱩᱢ? ᱤᱧᱟᱹᱜ ᱠᱷᱟᱹᱲᱤ ᱤᱫᱤᱭᱟ? ᱟᱨ ᱵᱟᱨᱭᱟ ᱠᱷᱟᱹᱲᱤ ᱤᱫᱤᱭᱟ, ᱚᱠᱟᱭᱮᱱᱟ? ᱟᱵᱚ ᱫᱚ ᱵᱟᱯᱚ ᱴᱩᱰᱩ ᱠᱟᱱᱟ ᱵᱚᱱ᱾ ᱥᱳᱢᱱᱟᱛᱷ ᱦᱮᱢᱵᱨᱚᱢ᱾ ᱟᱹᱞᱤᱧ ᱫᱚ ᱠᱤᱥᱩᱱ ᱵᱟᱹᱵᱩ᱾ ᱤᱧᱟᱹᱜ ᱧᱩᱛᱩᱢ ᱢᱤᱥᱴᱟᱨ ᱵᱚᱫᱟᱨᱟᱢ᱾ ᱱᱚᱛᱮ ᱨᱮ ᱢᱟᱨᱟᱝ ᱵᱟ, ᱱᱚᱛᱮ ᱨᱮ ᱦᱚᱯᱚᱱ ᱵᱟ ᱯᱷᱟᱱᱴᱩᱥ, ᱱᱚᱛᱮ ᱨᱮ ᱦᱚᱯᱚᱱ ᱵᱟ, ᱱᱚᱛᱮ ᱨᱮ ᱠᱚᱲᱟ ᱠᱚᱦᱚᱸ ᱢᱮᱱᱟᱜ ᱠᱚᱣᱟ᱾ ᱱᱤᱛᱚᱜ ᱱᱟᱦᱟᱜ ᱠᱚ ᱨᱩ ᱥᱟᱰᱮ ᱞᱟᱹᱜᱤᱫ᱾ ᱱᱚᱛᱮ ᱨᱮ ᱠᱚᱲᱟ ᱠᱚᱦᱚᱸ ᱢᱮᱱᱟᱜ ᱟᱠᱟᱫ ᱠᱚᱣᱟ, ᱛᱤᱸᱜᱩ ᱵᱟᱲᱟ ᱟᱠᱟᱱ ᱛᱟᱵᱚᱱᱟ ᱠᱚ᱾ ᱟᱨ ᱱᱚᱛᱮ ᱱᱤᱛᱚᱜ ᱱᱟᱦᱟᱜ ᱠᱚ ᱨᱩ ᱥᱟᱰᱮ ᱞᱟᱹᱜᱤᱫ, ᱛᱚ ᱟᱸᱡᱚᱢ ᱛᱟᱵᱚᱱ ᱯᱮ ᱪᱮᱫ ᱞᱮᱠᱟ ᱥᱟᱰᱮ ᱠᱟᱱᱟ᱾ ᱦᱮᱸ, ᱛᱚ ᱵᱚᱭᱦᱟ ᱠᱚᱯᱮ ᱧᱮᱞ ᱠᱮᱫ ᱛᱟᱵᱚᱱᱟ, ᱚᱱᱠᱟ ᱠᱟᱛᱷᱟ ᱫᱚ ᱵᱟᱝᱟ, ᱡᱷᱚᱛᱚ ᱟᱭᱳ ᱛᱟᱠᱚ ᱠᱚᱦᱚᱸ ᱠᱚ ᱦᱮᱡ ᱟᱠᱟᱱᱟ᱾ ᱱᱤᱛᱚᱜ ᱟᱭᱳ ᱛᱟᱠᱚ ᱠᱚ ᱥᱟᱞᱟᱜ ᱦᱚᱸᱧ ᱧᱮᱯᱮᱞ ᱦᱚᱪᱚ ᱯᱮ ᱛᱟᱵᱚᱱᱟ᱾ ᱟᱨ ᱟᱭᱳ ᱛᱟᱠᱚ ᱠᱚᱫᱚ ᱡᱷᱚᱛᱚ ᱱᱚᱱᱛᱮ ᱨᱮᱠᱚ ᱫᱩᱲᱩᱵ ᱟᱠᱟᱱᱟ, ᱱᱤᱛᱚᱜ ᱤᱧ ᱫᱮᱠᱷᱟᱣ ᱟᱯᱮ ᱠᱟᱱ ᱛᱟᱵᱚᱱᱟ᱾ ᱜᱟᱭᱤᱥ, ᱵᱟᱨ ᱟᱠᱷᱲᱟ ᱜᱟᱱ ᱠᱚ ᱮᱱᱮᱡ ᱜᱮᱭᱟ ᱠᱚ ᱟᱨ ᱫᱟᱠᱟ ᱠᱚᱦᱚᱸ ᱨᱮᱸᱜᱮᱡ ᱠᱟᱱᱟ᱾ ᱱᱤᱛᱚᱜᱟᱜ ᱴᱟᱭᱤᱢ ᱦᱩᱭᱱᱟ 4ᱴᱟ᱾ ᱟᱨ ᱱᱤᱛᱚᱜ ᱱᱟᱦᱟᱜ ᱡᱚᱢ ᱵᱟᱲᱟ ᱧᱚᱜ ᱦᱩᱭᱩᱜᱼᱟ, ᱡᱚᱢ ᱵᱟᱲᱟ ᱠᱟᱛᱮ ᱫᱩᱥᱨᱟᱹ ᱱᱟᱦᱟᱜ ᱮᱱᱮᱡ ᱦᱩᱭᱩᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ᱾ ᱟᱹᱰᱤ ᱡᱳᱨᱥᱳᱨ ᱱᱟᱦᱟᱜ ᱮᱱᱮᱡ ᱪᱟᱹᱞᱩᱜᱼᱟ, ᱥᱮ ᱠᱟᱠᱟ ᱪᱮᱫ ᱮᱢ ᱞᱟᱹᱭᱟ? ᱵᱟᱝᱟ, ᱚᱱᱟ ᱢᱟ ᱱᱟᱦᱟᱜ ᱱᱤᱦᱟᱹᱛᱤ ᱜᱮ, ᱟᱫᱚ ᱛᱮᱦᱮᱧ ᱫᱚ ᱮᱱᱮᱡ ᱟᱨ ᱮᱱᱮᱡ ᱜᱮ ᱱᱟᱦᱟᱜ ᱦᱩᱭᱩᱜᱼᱟ, ᱵᱩᱡᱷᱟᱹᱣ ᱠᱮᱜᱼᱟᱢ᱾ ᱟᱨ ᱠᱚᱲᱟ ᱠᱚᱦᱚᱸ ᱟᱹᱰᱤ ᱨᱟᱹᱥᱠᱟᱹ ᱨᱮ ᱢᱮᱱᱟᱜ ᱠᱚᱣᱟ ᱛᱮᱦᱮᱧ ᱫᱚ᱾ ᱛᱚ ᱜᱟᱭᱤᱥ, ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱱᱛᱮ ᱨᱮ ᱠᱚ ᱫᱩᱲᱩᱵ ᱮᱱ ᱛᱟᱵᱚᱱᱟ ᱠᱚ ᱛᱤᱱᱟᱹᱜ ᱜᱟᱱ ᱯᱮᱲᱟ ᱦᱚᱲ ᱠᱚ, ᱟᱨ ᱱᱚᱜᱼᱚ ᱱᱚᱝᱠᱟ ᱯᱩᱨᱟᱹ ᱫᱟᱠᱟ ᱮᱢ ᱠᱚ, ᱩᱛᱩ ᱮᱢ ᱠᱚ ᱯᱩᱨᱟᱹ ᱡᱳᱨᱥᱳᱨ ᱪᱟᱹᱞᱩ ᱟᱠᱟᱱᱟ᱾ ᱫᱮᱠᱷᱟᱣ ᱟᱯᱮ ᱠᱟᱱ ᱛᱟᱵᱚᱱᱟ᱾ ᱦᱳᱭ, ᱴᱟᱢᱟᱠ ᱨᱩ ᱠᱚᱲᱟ ᱫᱚ ᱴᱟᱢᱟᱠ ᱥᱩᱨ ᱨᱮᱜᱮ᱾ ᱜᱟᱛᱮ ᱠᱚ, ᱱᱚᱛᱮ ᱨᱮᱫᱚ ᱤᱧ ᱠᱷᱚᱱ ᱦᱩᱰᱤᱧ ᱢᱮᱱᱟᱭᱟ ᱟᱨ ᱤᱧ ᱫᱟᱹᱭ ᱢᱮᱱᱟᱭᱟ, ᱟᱨ ᱱᱚᱱᱛᱮ ᱨᱮᱫᱚ ᱜᱚᱲᱚᱢ ᱢᱮᱱᱟᱭ ᱛᱟᱵᱚᱱᱟ, ᱜᱚᱲᱚᱢ ᱦᱚᱸ ᱦᱮᱡ ᱟᱠᱟᱱᱟ᱾ ᱜᱚᱲᱚᱢ ᱦᱚᱸ ᱦᱮᱡ ᱟᱠᱟᱱᱟ ᱵᱷᱤᱛᱤᱨ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ᱾ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱡᱚᱛᱚ ᱠᱚ ᱫᱩᱲᱩᱵ ᱪᱟᱵᱟᱭᱮᱱᱟ ᱟᱨ ᱠᱚ ᱡᱚᱢ ᱠᱚ ᱪᱷᱩᱴᱟᱹᱣ ᱠᱟᱱᱟ᱾ ᱧᱮᱞ ᱫᱟᱲᱮᱭᱟᱠᱚ ᱠᱟᱱ ᱛᱟᱵᱚᱱᱟ ᱯᱮ, ᱯᱩᱨᱟᱹ ᱜᱩᱞᱟᱹᱭ ᱛᱮᱞᱮ ᱫᱩᱲᱩᱵ ᱟᱠᱟᱫ ᱠᱚᱣᱟ᱾ ᱯᱩᱨᱟᱹ ᱪᱟᱨᱤ ᱯᱷᱟᱸᱠ ᱠᱚ ᱫᱩᱲᱩᱵ ᱯᱮᱨᱮᱡ ᱟᱠᱟᱱᱟ ᱠᱚ᱾ ᱢᱟᱢᱚ ᱛᱤᱠᱤᱱᱟ᱾ ᱟᱪᱪᱷᱟ, ᱤᱧ ᱢᱟᱢᱚ ᱛᱤᱠᱤᱱ ᱦᱚᱸᱠᱤᱱ ᱦᱮᱡ ᱟᱠᱟᱱᱟ, ᱩᱱᱠᱤᱱ ᱦᱚᱸᱧ ᱫᱮᱠᱷᱟᱣ ᱟᱯᱮ ᱛᱟᱵᱚᱱᱟ᱾ ᱱᱚᱱᱛᱮ ᱨᱮ ᱢᱟᱢᱚ ᱛᱤᱠᱤᱱ ᱠᱤᱱ ᱫᱩᱲᱩᱵ ᱟᱠᱟᱱᱟ᱾ ᱵᱚᱦᱚᱲᱫᱟ ᱠᱷᱚᱱ ᱢᱟᱢᱚ ᱛᱤᱠᱤᱱ ᱠᱤᱱ ᱥᱮᱴᱮᱨ ᱟᱠᱟᱱᱟ᱾ ᱡᱤᱞ ᱥᱟᱵ ᱥᱮ ᱪᱮᱫ? ᱦᱟᱯᱮ ᱥᱟᱵ ᱧᱚᱜ ᱠᱟᱜ ᱢᱤᱫᱴᱮᱱ ᱡᱤᱞ᱾ ᱵᱟᱥ᱾ ᱤᱧᱟᱹᱜ ᱫᱚ ᱱᱚᱜᱼᱚᱭ᱾ ᱧᱮᱞᱚᱜ ᱠᱟᱱᱟ ᱛᱚ? ᱧᱮᱞᱚᱜ ᱠᱟᱱᱟ᱾ ᱢᱟᱱᱮ ᱯᱩᱨᱟᱹ ᱧᱮᱞ ᱩᱛᱟᱹᱨ ᱞᱮᱫᱟ᱾ ᱚᱸᱰᱮ ᱞᱮ ᱪᱷᱩᱴᱟᱹᱣ ᱠᱟᱱᱟ ᱡᱚᱢ᱾ ᱱᱟᱣᱟ ᱵᱚᱨᱥᱚ ᱨᱮ ᱡᱚᱢ ᱞᱮ ᱪᱷᱩᱴᱟᱹᱣ ᱠᱟᱱᱟ᱾ ᱱᱚᱣᱟ ᱨᱚᱸᱜᱟ ᱢᱟᱹᱴᱤᱭᱟ᱾ ᱱᱚᱜᱼᱚᱭ ᱠᱩᱴᱤ ᱛᱟᱞᱟᱝ ᱟᱞᱟᱝ᱾ ᱱᱚᱣᱟ ᱛᱟᱞᱮ ᱠᱩᱴᱤ᱾ ᱱᱚᱜᱼᱚᱭ ᱢᱟᱨᱟᱝ ᱢᱟᱨᱟᱝ ᱠᱩᱴᱤ᱾ ᱥᱮᱬᱟ ᱥᱮᱬᱟ ᱠᱩᱴᱤ ᱜᱮ ᱥᱟᱵ ᱦᱩᱭ ᱠᱟᱱᱟ᱾ ᱟᱫᱚ ᱱᱚᱣᱟ ᱱᱟᱜ ᱛᱮᱦᱮᱧ ᱱᱚᱰᱮ ᱠᱚ ᱦᱚᱦᱚ ᱡᱟᱣ ᱠᱟᱜ ᱞᱮᱛᱮ ᱟᱹᱰᱤ ᱜᱟᱱ ᱠᱩᱥᱤ ᱞᱮ ᱵᱩᱡᱷᱟᱹᱣ ᱧᱚᱜ᱾ ᱤᱧ ᱦᱚᱸ ᱡᱚᱢ ᱫᱚ ᱦᱟᱸᱜ ᱢᱤᱫ ᱫᱚᱧ ᱪᱟᱵᱟ ᱤᱫᱤ ᱜᱚᱫ ᱟᱠᱟᱫᱼᱟ, ᱫᱩᱥᱨᱟᱹ ᱦᱟᱸᱜ ᱤᱧ ᱡᱚᱢ ᱞᱟᱹᱜᱤᱫ᱾ ᱵᱟᱹᱵᱩ ᱴᱷᱮᱡ ᱠᱚ᱾ ᱠᱤᱦᱟ ᱠᱟᱭ? ᱨᱩᱸᱰᱟᱹ ᱵᱷᱟᱭ ᱱᱚᱰᱮ ᱫᱩᱲᱩᱵ ᱟᱠᱟᱱ ᱛᱟᱵᱚᱱᱟ᱾ ᱱᱟ ᱤᱝᱨᱮᱡᱤ ᱱᱟᱣᱟ ᱥᱮᱨᱢᱟ ᱨᱮ ᱱᱚᱣᱟ ᱫᱚ ᱢᱤᱫ ᱴᱷᱮᱱ ᱞᱮ ᱡᱚᱢ ᱢᱤᱫᱮᱜᱼᱟ ᱯᱮᱲᱟ᱾ ᱟᱞᱮ ᱯᱮᱲᱟ᱾ ᱛᱮᱦᱮᱧ ᱡᱟᱱᱩᱣᱟᱨᱤ 1 ᱦᱩᱭᱱᱟ᱾ ᱦᱳᱭ᱾ ᱱᱚᱣᱟ ᱫᱚ ᱯᱩᱨᱟᱹ ᱡᱚᱢ ᱢᱤᱫᱮᱜᱼᱟ ᱞᱮ᱾ ᱮᱴᱟᱜ ᱠᱚ ᱥᱮᱫ ᱤᱧ ᱠᱚᱭᱚᱜ ᱢᱮ᱾ ᱡᱟᱱᱤᱪᱩᱣᱟ ᱮᱠᱞᱟ ᱨᱮ᱾ ᱟᱹᱞᱤᱧᱟᱜ ᱢᱚᱱᱮ ᱡᱤᱣᱤ ᱜᱮᱥᱮ ᱠᱷᱟᱨᱟᱯᱟ, ᱠᱤᱱᱛᱩ ᱦᱚᱲ ᱫᱚᱞᱤᱧ ᱵᱮᱥ ᱜᱮᱭᱟ᱾ ᱦᱚᱲ ᱫᱚᱵᱤᱱ ᱴᱷᱤᱠ ᱜᱮᱭᱟ᱾ ᱤᱧ ᱢᱟ ᱵᱟᱹᱧ ᱠᱚᱭᱚᱜ ᱞᱮᱫ ᱫᱚ᱾ ᱟᱹᱞᱤᱧ ᱠᱚᱭᱚᱜ ᱡᱚᱠᱷᱟᱜ ᱩᱴᱷᱟᱹᱣ ᱞᱮᱫ᱾ ᱫᱩᱥᱨᱤ ᱫᱮᱠᱷᱟᱣ ᱞᱮᱠᱷᱟᱱ᱾ ᱱᱟᱣᱟ ᱥᱮᱨᱢᱟ ᱨᱮᱫᱚ ᱱᱟᱣᱟ ᱞᱮᱠᱟ ᱠᱚ ᱡᱚᱢᱟ ᱰᱷᱮᱨ ᱧᱚᱜ᱾ ᱵᱩᱡᱷᱟᱹᱞᱟ? ᱜᱚᱡ ᱵᱟᱧᱪᱟᱣ ᱯᱚᱨᱮ ᱱᱚᱣᱟ᱾ ᱵᱟᱧᱪᱟᱣ ᱯᱚᱨᱮ᱾ ᱩᱱᱤ ᱵᱟᱹᱵᱩ ᱵᱮᱥ ᱜᱮ ᱯᱩᱨᱟᱹᱣ ᱠᱟᱜ ᱢᱮ᱾ ᱢᱮᱱᱟ ᱠᱚ ᱟᱲᱟᱜ ᱜᱤᱰᱤ ᱟᱠᱟᱫ ᱛᱟᱠᱚᱣᱟ ᱠᱚ ᱜᱤᱫᱽᱨᱟᱹ᱾ ᱟᱞᱚᱢ ᱰᱮᱢᱮᱡᱽ ᱠᱚᱣᱟ, ᱱᱩᱠᱩ ᱫᱚ ᱵᱟᱠᱚ ᱮᱢᱟ ᱠᱚᱣᱟ᱾ ᱭᱟ, ᱟᱹᱰᱤ ᱥᱟᱺᱜᱤᱧ ᱠᱷᱚᱱ ᱠᱮᱢᱮᱨᱟᱭᱮᱫ ᱞᱮ ᱫᱚ, ᱚᱱᱠᱟ ᱫᱚ ᱪᱤᱱᱦᱟᱹᱣ ᱦᱚᱪᱚ ᱞᱮᱭᱟ᱾ ᱟᱨᱦᱚᱸ ᱠᱟᱞᱚᱢ ᱱᱚᱝᱠᱟ ᱢᱮᱱᱟᱜ ᱞᱮᱜᱮᱭᱟ᱾ ᱱᱚᱰᱮ ᱤᱭᱟᱹ ᱵᱟᱹᱵᱩ ᱛᱤᱠᱤᱱ ᱦᱚᱸ ᱵᱟᱱᱟ ᱦᱚᱲ ᱠᱤᱱ ᱦᱮᱡ ᱠᱟᱱᱟ, ᱵᱟᱹᱵᱩ ᱛᱤᱠᱤᱱ᱾ ᱦᱟᱛᱚᱢ, ᱦᱟᱛᱚᱢ, ᱢᱤᱫᱴᱟᱝ ᱦᱟᱛᱚᱢ᱾ ᱦᱟᱛᱚᱢ ᱱᱤᱦᱟᱹᱛᱤ᱾ ᱦᱚᱸ, ᱵᱟᱥ, ᱵᱟᱥ, ᱟᱹᱰᱤ ᱞᱚᱜᱚᱱ ᱜᱟᱱᱚᱜᱼᱟ, ᱟᱹᱰᱤ ᱡᱳᱨ ᱜᱟᱱᱚᱜᱼᱟ, ᱢᱟᱢᱚ ᱟᱹᱰᱤ ᱵᱮᱥ ᱠᱟᱛᱷᱟᱢ ᱢᱮᱱ ᱠᱟᱜᱼᱟ, ᱢᱟᱢᱚ ᱠᱟᱱ ᱫᱚ᱾ ᱡᱟᱦᱟᱸᱭ ᱢᱟᱢ ᱵᱟᱝ ᱠᱟᱱ ᱫᱚ᱾ ᱡᱟᱦᱟᱸᱭ ᱢᱟᱢᱚ ᱯᱩᱨᱟᱹ ᱦᱟᱸᱜ᱾ ᱟᱨ ᱱᱚᱰᱮ ᱠᱷᱟᱱ ᱜᱮ ᱱᱟᱜ ᱨᱟᱠᱟᱵ ᱮᱱᱟ, ᱦᱩᱭᱱᱟ, ᱪᱮᱫ ᱪᱚ, ᱟᱢ ᱜᱮ ᱵᱟᱢ ᱥᱮᱴᱮᱨ ᱠᱟᱱ ᱛᱟᱞᱟᱝᱟ᱾ ᱯᱷᱟᱭᱱᱟᱞ ᱜᱟᱛᱮ ᱠᱚ, ᱚᱫᱷᱟ ᱫᱚᱠᱚ ᱡᱚᱢ ᱦᱩᱭ ᱠᱮᱜᱼᱟ, ᱢᱤᱫᱴᱟᱝ ᱠᱷᱮᱯ ᱫᱚᱠᱚ ᱡᱚᱢ ᱦᱩᱭ ᱠᱮᱜᱼᱟ, ᱛᱚ ᱟᱞᱮ ᱞᱮ ᱛᱟᱦᱮᱸ ᱠᱟᱱᱟ ᱞᱟᱥᱴ᱾ ᱱᱤᱛᱚᱜ ᱱᱟᱦᱟᱜ ᱟᱞᱮ ᱞᱮ ᱫᱩᱲᱩᱵ ᱟᱠᱟᱱᱟ᱾ ᱟᱨ ᱱᱚᱜᱼᱚ ᱱᱚᱝᱠᱟ ᱱᱤᱛᱚᱜ ᱢᱟᱛᱨᱚ ᱱᱚ ᱡᱚᱱ ᱞᱮ ᱫᱩᱲᱩᱵ ᱥᱟᱨᱮᱡ ᱟᱠᱟᱱᱟ᱾ ᱱᱤᱛᱚᱜ ᱱᱟᱦᱟᱜ ᱞᱮ ᱡᱚᱢ ᱞᱮᱠᱷᱟᱱ ᱫᱚ ᱡᱚᱛᱚ ᱦᱚᱲ ᱞᱮ ᱪᱟᱵᱟᱜᱼᱟ᱾ ᱜᱟᱛᱮ ᱠᱚ, ᱡᱚᱢ ᱵᱟᱲᱟ ᱦᱩᱭᱱᱟ ᱟᱨ ᱱᱤᱛᱚᱜᱟᱜ ᱴᱟᱭᱤᱢ ᱦᱩᱭᱱᱟ 6:30᱾ ᱟᱨ ᱡᱚᱢ ᱵᱟᱲᱟ ᱦᱩᱭ ᱠᱟᱛᱮ ᱱᱤᱛᱚᱜ ᱫᱚ ᱟᱹᱰᱤ ᱥᱚᱠᱛᱚ ᱮᱱᱮᱡ, ᱞᱟᱜᱽᱬᱮ ᱮᱱᱮᱡ ᱠᱚ ᱪᱷᱩᱴᱟᱹᱣ ᱟᱠᱟᱱᱟ ᱦᱟᱱᱛᱮ ᱨᱮ᱾ ᱵᱟᱠᱚ ᱧᱮᱞᱚᱜ ᱠᱟᱱᱟ, ᱱᱤᱛᱚᱜ ᱥᱮᱨᱮᱧ ᱵᱟᱲᱟᱭᱮᱫᱼᱟ ᱠᱚ᱾ ᱱᱤᱛᱚᱜ ᱫᱚ ᱱᱟᱦᱟᱜ ᱨᱩ ᱠᱚ ᱟᱸᱡᱚᱢᱚᱜᱼᱟ, ᱟᱸᱡᱚᱢ ᱟᱯᱮ ᱛᱟᱵᱚᱱᱟᱹᱧ᱾ ᱟᱨ ᱟᱞᱮ ᱫᱚ ᱱᱟᱦᱟᱜ ᱛᱤᱱᱟᱹᱜ ᱜᱟᱱ ᱦᱚᱲ ᱪᱚ ᱱᱚᱰᱮ ᱞᱮ ᱡᱚᱢ ᱵᱟᱲᱟ ᱦᱩᱭ ᱠᱟᱛᱮ ᱞᱮ ᱡᱩᱨᱩᱜ ᱡᱚᱜ ᱠᱟᱱᱟᱞᱮ᱾ ᱟᱨ ᱮᱱᱮᱡ ᱜᱮ ᱱᱟᱦᱟᱜ ᱱᱤᱛᱚᱜ ᱟᱹᱰᱤ ᱥᱚᱠᱛᱚ ᱪᱟᱹᱞᱩᱜᱼᱟ, ᱛᱟᱨᱯᱚᱨᱮ ᱫᱚ ᱱᱟᱦᱟᱜ ᱡᱟᱨ ᱡᱮᱢᱚᱱ ᱚᱲᱟᱜ ᱱᱟᱦᱟᱜ ᱪᱟᱞᱟᱣ ᱦᱩᱭᱩᱜᱼᱟ᱾ ᱮᱱᱮᱡ ᱥᱮᱨᱮᱧ ᱪᱟᱵᱟ ᱠᱟᱛᱮ ᱚᱲᱟᱜ ᱥᱮᱫ ᱦᱮᱡ ᱦᱩᱭᱱᱟ᱾ ᱟᱨ ᱱᱤᱛᱚᱜᱟᱜ ᱴᱟᱭᱤᱢ ᱦᱩᱭᱩᱜ ᱠᱟᱱᱟ 9ᱴᱟ᱾ ᱟᱨ ᱟᱹᱰᱤ ᱜᱷᱟᱹᱲᱤᱡ ᱞᱟᱜᱽᱬᱮ ᱠᱚ ᱮᱱᱮᱡ ᱵᱟᱲᱟ ᱠᱮᱜᱼᱟ ᱠᱚ᱾ ᱤᱱᱟᱹ ᱯᱚᱨᱮ ᱡᱟᱨ ᱡᱮᱢᱚᱱ ᱚᱲᱟᱜ ᱠᱚᱠᱚ ᱥᱮᱱ ᱮᱱᱟ ᱟᱨ ᱤᱧ ᱦᱚᱸ ᱚᱲᱟᱜ ᱤᱧ ᱦᱮᱡ ᱮᱱ ᱛᱟᱵᱚᱱᱟ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱧᱟᱯᱟᱢ ᱟᱵᱚ ᱱᱮᱠᱥᱴ ᱵᱞᱚᱜ ᱨᱮ᱾ ᱢᱩᱪᱟᱹᱫ ᱡᱚᱦᱟᱨ᱾